ᱱᱩᱭ ᱫᱚ ᱟᱭᱟᱜ ᱜᱮ ᱥᱴᱟᱨᱴ ᱠᱮᱫ ᱛᱟᱭᱟᱭ᱾ ᱟᱨ ᱢᱤᱛᱟᱹᱧ ᱠᱟᱱᱟᱭ, ᱵᱷᱤᱰᱤᱭᱳᱥ ᱨᱮ, ᱵᱷᱤᱰᱤᱭᱳ ᱯᱷᱨᱮᱢ ᱨᱮ ᱟᱞᱚᱢ ᱦᱟᱛᱟᱣ ᱤᱧᱟ ᱤᱧ ᱫᱚ᱾ ᱫᱤᱱᱤ ᱠᱟᱱᱟ ᱱᱚᱣᱟ ᱫᱚ, ᱢᱩᱪᱟᱹᱫ ᱠᱷᱮᱛ ᱨᱮ ᱟᱞᱮ ᱥᱮᱫ ᱫᱚᱞᱮ ᱫᱚᱦᱚᱭ ᱛᱟᱦᱮᱱ ᱜᱮᱭᱟ᱾ ᱡᱚᱦᱟᱨ ᱜᱮ ᱜᱟᱛᱮ ᱠᱚ, ᱤᱧ ᱜᱮ ᱦᱮᱢᱥᱟᱜᱚᱨ ᱥᱚᱨᱮᱱ᱾ ᱟᱨ ᱛᱤᱦᱤᱧ ᱫᱚ ᱦᱩᱲᱩ ᱤᱨ ᱪᱟᱞᱟᱜ ᱦᱩᱭᱩᱜ ᱠᱟᱱᱟ᱾ ᱟᱨ ᱱᱚᱣᱟ ᱫᱚ ᱢᱩᱪᱟᱹᱫ ᱤᱨ ᱠᱟᱱ ᱛᱟᱞᱮᱭᱟ᱾ ᱛᱚ ᱫᱮᱞᱟᱝ ᱢᱩᱪᱟᱹᱫ ᱤᱨᱤᱧ ᱫᱮᱠᱷᱟᱣ ᱟᱵᱚᱱ ᱛᱟᱵᱚᱱᱟ᱾ ᱟᱨ ᱛᱟᱭᱚᱢ ᱵᱷᱤᱰᱤᱭᱳ ᱨᱮ ᱚᱠᱟ ᱞᱮᱠᱟ ᱯᱮ ᱥᱟᱯᱳᱨᱴ ᱫᱤᱧᱟ, ᱚᱱᱠᱟ ᱜᱮ ᱱᱚᱣᱟ ᱵᱷᱤᱰᱤᱭᱳ ᱨᱮᱦᱚᱸ ᱥᱟᱯᱳᱨᱴᱤᱧ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱪᱚᱞᱚ ᱛᱚᱵᱮᱧ ᱫᱮᱠᱷᱟᱣ ᱟᱵᱚᱱ ᱠᱟᱱ ᱛᱟᱵᱚᱱᱟ᱾ ᱱᱚᱰᱮ ᱢᱤᱫᱴᱟᱝ ᱜᱟᱛᱮᱧ ᱧᱟᱢ ᱠᱮᱫᱮᱭᱟ᱾ ᱩᱱᱤ ᱪᱮᱫ ᱪᱤᱠᱟᱹᱭᱮᱫᱟ, ᱛᱷᱚᱲᱟ ᱵᱚ ᱠᱩᱞᱤ ᱞᱟᱭ ᱞᱟᱹᱜᱤᱫ᱾ ᱪᱮᱫ ᱮᱢ ᱪᱤᱠᱟᱹᱭᱮᱫ ᱛᱟᱵᱚᱣᱟ? ᱱᱩᱭ ᱩᱞᱴᱟᱹ ᱯᱩᱞᱴᱟᱹ ᱡᱟᱣᱟᱵ ᱤᱢᱟᱹᱧ ᱠᱟᱱ ᱛᱟᱵᱚᱣᱟᱭ, ᱦᱳᱭ ᱥᱮ? ᱛᱚ ᱫᱮᱞᱟᱝ ᱛᱚᱵᱮ ᱤᱫᱤᱭᱮᱫ ᱵᱚ ᱛᱟᱵᱚᱱᱟ᱾ ᱟᱞᱮᱭᱟᱜ ᱰᱟᱦᱟᱨ ᱫᱚ ᱱᱚᱣᱟ ᱵᱟᱱ ᱟᱲᱮ ᱟᱲᱮ ᱛᱮᱜᱮ, ᱟᱨ ᱱᱚᱜᱼᱚᱭ ᱱᱚᱣᱟ ᱫᱚᱯᱮ ᱧᱮᱞ ᱫᱟᱲᱮᱭᱟᱜ ᱛᱟᱞᱮᱭᱟ, ᱵᱟᱱ ᱠᱟᱱ ᱛᱟᱞᱮᱭᱟ᱾ ᱟᱨ ᱱᱚᱝᱠᱟ ᱛᱮᱜᱮ ᱰᱟᱦᱟᱨ ᱢᱮᱱᱟᱜ ᱛᱟᱞᱮᱭᱟ, ᱛᱚ ᱱᱚᱝᱠᱟ ᱛᱮᱜᱮ ᱪᱟᱞᱟᱜ ᱦᱩᱭᱩᱜ ᱛᱤᱧᱟ, ᱦᱳᱭ ᱥᱮ? ᱧᱮᱞ ᱫᱟᱲᱮᱭᱟᱹᱧ, ᱪᱟᱞᱟᱜ ᱠᱟᱹᱱᱟᱹᱧ᱾ ᱛᱚ ᱪᱟᱞᱟᱜ ᱦᱩᱭᱩᱜ ᱠᱟᱱᱟ᱾ ᱟᱨ ᱟᱞᱮ ᱥᱮᱫ ᱫᱚ ᱥᱟᱱᱟᱢ ᱦᱩᱲᱩ ᱜᱮ ᱵᱤᱞᱤ ᱪᱟᱵᱟᱭᱮᱱᱟ, ᱵᱟᱹᱫᱽ ᱦᱚᱸ ᱵᱟᱹᱭᱦᱟᱹᱲ ᱦᱚᱸ᱾ ᱱᱚᱜᱼᱚᱭ ᱯᱮ ᱧᱮᱞ ᱫᱟᱲᱮᱭᱟᱜ, ᱟᱨ ᱥᱟᱱᱟᱢ ᱦᱩᱲᱩ ᱜᱮ ᱵᱤᱞᱤ ᱪᱟᱵᱟᱭᱮᱱᱟ, ᱵᱟᱹᱫᱽ ᱵᱟᱹᱭᱦᱟᱹᱲ ᱡᱚᱛᱚ ᱜᱮ, ᱠᱷᱟᱹᱞᱤ ᱜᱮᱫ ᱜᱮ ᱵᱟᱹᱠᱤ ᱢᱮᱱᱟᱜ ᱟᱠᱟᱫᱼᱟ᱾ ᱟᱨ ᱤᱧ ᱪᱟᱞᱟᱜ ᱠᱟᱱᱟ ᱜᱮᱫ ᱜᱮ᱾ ᱱᱚᱜᱼᱚᱭ ᱱᱚᱝᱠᱟᱱ ᱛᱟᱞᱮ ᱠᱷᱮᱛ ᱯᱤᱸᱰᱷᱟᱹ ᱣᱟᱞᱟ ᱰᱟᱦᱟᱨ᱾ ᱱᱚᱝᱠᱟ ᱛᱮᱫᱚ ᱟᱹᱜᱩ ᱨᱮ ᱛᱷᱚᱲᱟ ᱠᱚᱥᱴᱚ ᱦᱩᱭᱩᱜ ᱛᱟᱦᱮᱱᱟ᱾ ᱧᱮᱞᱮᱫ ᱠᱚ ᱜᱮᱫ ᱮᱫᱟ ᱠᱚ᱾ ᱛᱚ ᱠᱷᱮᱛ ᱫᱚᱧ ᱛᱤᱭᱟᱹᱜ ᱠᱮᱜᱼᱟ, ᱱᱚᱣᱟ ᱫᱚ ᱟᱞᱮᱭᱟᱜ ᱠᱷᱮᱛ ᱠᱟᱱᱟ᱾ ᱛᱚ ᱯᱷᱟᱭᱱᱟᱞᱤ ᱠᱷᱮᱛ ᱫᱚ ᱛᱤᱭᱟᱹᱜ ᱦᱩᱭᱱᱟ᱾ ᱟᱨ ᱱᱩᱭ ᱫᱚ ᱟᱭᱟᱜ ᱜᱮ ᱥᱴᱟᱨᱴ ᱠᱮᱫ ᱛᱟᱭᱟᱭ᱾ ᱟᱨ ᱢᱤᱛᱟᱹᱧ ᱠᱟᱱᱟᱭ, ᱵᱷᱤᱰᱤᱭᱳᱥ ᱨᱮ, ᱵᱷᱤᱰᱤᱭᱳ ᱯᱷᱨᱮᱢ ᱨᱮ ᱟᱞᱚᱢ ᱦᱟᱛᱟᱣ ᱤᱧᱟ ᱤᱧ ᱫᱚ᱾ ᱚᱱᱟ ᱠᱷᱟᱹᱛᱤᱨ ᱛᱮ ᱡᱟᱫᱟ ᱫᱚ ᱵᱟᱹᱧ ᱦᱟᱛᱟᱣ ᱮᱭᱟ᱾ ᱟᱨ ᱤᱧᱟᱹᱜ ᱦᱤᱥᱟᱹ ᱨᱮᱱᱟᱜ ᱵᱟᱹᱜᱤ ᱟᱠᱟᱫ ᱛᱤᱧᱟᱹ ᱦᱟᱱᱛᱮ, ᱟᱭᱟᱜ ᱦᱤᱥᱟᱹ ᱨᱮᱱᱟᱜ ᱫᱚ ᱱᱚᱛᱮ ᱜᱮᱫ ᱠᱮᱫ ᱛᱟᱭᱟ, ᱟᱨ ᱤᱧᱟᱹᱜ ᱦᱤᱥᱟᱹ ᱨᱮᱱᱟᱜ ᱫᱚ ᱦᱟᱱᱛᱮ ᱵᱟᱹᱜᱤ ᱟᱠᱟᱫ ᱛᱤᱧᱟᱹ, ᱚᱱᱟ ᱫᱚ ᱤᱧ ᱜᱮᱫᱟ᱾ ᱛᱚ ᱪᱚᱞᱚ ᱵᱚᱱ, ᱵᱟᱹᱧ ᱞᱮᱴ ᱛᱟᱵᱚᱱᱟ ᱡᱟᱫᱟ ᱫᱚ, ᱟᱨ ᱵᱷᱤᱰᱤᱭᱳ ᱛᱷᱚᱲᱟ ᱜᱟᱱ ᱞᱚᱝ ᱦᱩᱭ ᱫᱟᱲᱮᱭᱟᱜᱼᱟ, ᱛᱚ ᱢᱟᱥᱛᱤ ᱦᱟᱛᱟᱣ ᱯᱮ᱾ ᱟᱨ ᱱᱚᱣᱟ ᱫᱚ ᱢᱩᱪᱟᱹᱫ ᱠᱷᱮᱛ ᱠᱟᱱᱟ, ᱱᱚᱣᱟ ᱜᱮ ᱢᱩᱪᱟᱹᱫ ᱦᱩᱭᱩᱜᱼᱟ ᱚᱸᱰᱮ ᱜᱮ, ᱱᱚᱣᱟ ᱜᱮᱫ ᱞᱮᱱ ᱠᱷᱟᱡ ᱜᱮ ᱟᱫᱚ ᱪᱟᱵᱟᱭᱮᱱ ᱜᱮ᱾ ᱛᱚ ᱪᱚᱞᱚ ᱤᱧ ᱦᱚᱸᱧ ᱥᱩᱨᱩᱣᱟᱛ ᱞᱮᱜᱮ᱾ ᱧᱮᱞ ᱫᱟᱲᱮᱭᱟᱜᱼᱟ ᱯᱮ, ᱱᱚᱣᱟ ᱫᱚ ᱤᱧᱟᱹᱝ ᱦᱤᱥᱥᱟᱹ ᱨᱮᱱᱟᱜ ᱠᱟᱱ ᱛᱤᱧᱟᱹ, ᱤᱧ ᱜᱮᱜᱟᱹᱧ ᱱᱚᱣᱟ ᱫᱚ᱾ ᱟᱨ ᱟᱭᱟᱜ ᱦᱤᱥᱥᱟᱹ ᱨᱮᱱᱟᱜ ᱫᱚ ᱚᱱᱟ ᱥᱮᱱᱴᱟᱨ ᱛᱮ ᱜᱮᱫ ᱤᱫᱤᱭᱮᱫᱟ, ᱦᱟᱱᱟ ᱢᱩᱪᱟᱹᱫ ᱫᱷᱟᱹᱵᱤᱡ ᱜᱮᱜᱟᱭ, ᱟᱨ ᱤᱧ ᱫᱚ ᱱᱚᱛᱮᱧ ᱜᱮᱜᱟ, ᱟᱨ ᱦᱟᱱᱟ ᱢᱩᱪᱟᱹᱫ ᱨᱮ ᱫᱚᱦᱚ ᱟᱠᱟᱫ ᱛᱤᱧᱟᱹ ᱫᱟᱛᱨᱚᱢ ᱫᱚ᱾ ᱛᱚ ᱪᱚᱞᱚᱧ ᱩᱫᱩᱜ ᱤᱫᱤᱭᱮᱫ ᱠᱚ ᱛᱟᱵᱚᱱᱟ᱾ ᱟᱨ ᱛᱷᱚᱲᱟ ᱛᱷᱚᱲᱟ ᱞᱚᱥᱚᱫ ᱢᱮᱱᱟᱜᱼᱟ ᱱᱚᱣᱟ ᱠᱷᱮᱛ ᱨᱮ᱾ ᱩᱠᱩᱨ ᱛᱤᱧ ᱱᱚᱜᱼᱚᱭ ᱯᱮ ᱧᱮᱞ ᱫᱟᱲᱮᱭᱟᱜᱼᱟ, ᱫᱟᱛᱨᱚᱢ ᱱᱚᱣᱟ ᱢᱩᱪᱟᱹᱫ ᱨᱮ ᱫᱚᱦᱚ ᱟᱠᱟᱫ ᱛᱤᱧ ᱛᱟᱦᱮᱱᱟ, ᱟᱨ ᱤᱧ ᱫᱚ ᱱᱚᱸᱰᱮ ᱠᱷᱚᱡ ᱜᱮ ᱜᱮᱫ ᱤᱧ ᱥᱴᱟᱨᱴᱟ, ᱦᱳᱭ ᱥᱮ᱾ ᱛᱚ ᱤᱧ ᱫᱚ ᱜᱮᱫ ᱤᱧ ᱥᱩᱨᱩ ᱠᱮᱫ ᱛᱤᱧᱟ, ᱟᱨ ᱡᱚᱞᱫᱤ ᱛᱮ ᱜᱮᱫ ᱦᱩᱭᱩᱜ ᱛᱤᱧᱟ, ᱛᱚᱵᱮ ᱥᱮ ᱞᱚᱜᱚᱱᱤᱧ ᱛᱤᱭᱟᱹᱜ ᱦᱚᱫᱮᱭᱟ᱾ ᱛᱚ ᱡᱚᱞᱫᱤ ᱡᱚᱞᱫᱤ ᱜᱮᱫ ᱦᱩᱭᱩᱜ ᱠᱟᱱᱟ, ᱟᱨ ᱛᱷᱚᱲᱟ ᱵᱷᱤᱰᱤᱭᱳ ᱫᱚᱧ ᱥᱯᱤᱰ ᱧᱚᱜ ᱟᱠᱟᱫ ᱛᱟᱵᱚᱱᱟ, ᱟᱹᱲᱤᱥ ᱟᱞᱚ ᱯᱮ ᱵᱩᱡᱷᱟᱹᱣ ᱛᱟᱵᱚᱱᱟ᱾ ᱟᱨ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱡ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ, ᱟᱞᱚ ᱯᱮ ᱦᱤᱲᱤᱧᱟ᱾ ᱟᱨ ᱦᱟᱱᱟ ᱛᱟᱭᱚᱢ ᱵᱷᱤᱰᱤᱭᱳ ᱨᱮ ᱪᱮᱫ ᱞᱮᱠᱟ ᱯᱮ ᱥᱟᱯᱳᱨᱴ ᱛᱤᱧᱟ, ᱱᱚᱣᱟ ᱵᱷᱤᱰᱤᱭᱳ ᱨᱮᱦᱚᱸ ᱚᱱᱠᱟ ᱜᱮ ᱥᱟᱯᱳᱨᱴᱤᱧ ᱛᱟᱵᱚᱱ ᱯᱮ, ᱦᱳᱭ ᱥᱮ᱾ ᱯᱷᱟᱭᱱᱟᱞᱤ ᱜᱟᱛᱮ, ᱮᱱᱟᱝ ᱠᱷᱚᱱ ᱜᱮᱫ ᱮᱫᱟᱹᱧ, ᱟᱨ ᱜᱮᱫ ᱜᱮᱫ ᱛᱤᱧ ᱞᱟᱸᱜᱟ ᱪᱟᱵᱟᱭᱮᱱᱟ᱾ ᱛᱚ ᱠᱩᱪ ᱫᱮᱨ ᱤᱧ ᱨᱮᱥᱴ ᱠᱮᱫᱟ, ᱟᱨ ᱨᱮᱥᱴ ᱠᱟᱛᱮ ᱧᱮᱞ ᱫᱟᱲᱮᱭᱟᱜᱼᱟ ᱯᱮ, ᱱᱚᱜᱼᱚᱭ ᱱᱤᱱᱟᱹᱜ ᱫᱷᱟᱹᱵᱤᱡ ᱜᱮ ᱜᱮᱫ ᱦᱮᱡ ᱠᱟᱱᱟ᱾ ᱟᱨ ᱛᱟᱭᱚᱢ ᱥᱮᱫ ᱫᱚ ᱦᱟᱸᱰᱮ ᱱᱟᱸᱰᱮ ᱠᱷᱚᱱ ᱜᱮᱫ ᱦᱮᱡ ᱠᱟᱹᱱᱟᱹᱧ, ᱤᱧᱟᱹᱝ ᱦᱤᱥᱟᱹ ᱡᱟᱦᱟᱸ ᱛᱤᱱᱟᱹᱜ ᱛᱟᱦᱮᱸ ᱠᱟᱱᱟ ᱚᱱᱟ ᱫᱚ ᱜᱮᱫ ᱠᱟᱹᱫᱟᱹᱧ ᱛᱷᱚᱲᱟ ᱛᱷᱚᱲᱟ᱾ ᱟᱨ ᱩᱱᱤ ᱫᱚ ᱟᱭᱟᱜ ᱦᱤᱥᱟᱹ ᱨᱮᱱᱟᱜ ᱜᱮᱫ ᱠᱟᱛᱟ ᱠᱮᱫᱟᱭ, ᱮᱠᱫᱚᱢ ᱦᱟᱱᱟ ᱢᱩᱪᱟᱹᱫ ᱫᱷᱟᱹᱵᱤᱡ ᱥᱟᱴᱟᱣ ᱠᱮᱫ ᱛᱟᱭᱟᱭ᱾ ᱟᱨ ᱤᱧᱟᱹᱜ ᱦᱤᱥᱟᱹ ᱨᱮᱱᱟᱜ ᱫᱚ ᱵᱟᱹᱠᱤ ᱜᱮ ᱢᱮᱱᱟᱜᱼᱟ, ᱟᱡ ᱫᱚ ᱜᱮᱫ ᱠᱮᱫ ᱜᱮ ᱦᱟᱸᱜ᱾ ᱟᱨ ᱤᱥᱠᱮ ᱵᱟᱫ ᱟᱡ ᱨᱮᱥᱴᱟ, ᱤᱥᱠᱮ ᱵᱟᱫ ᱤᱧᱟᱹᱜ ᱫᱚ ᱜᱮᱫ ᱨᱮᱱᱟᱜ ᱵᱟᱹᱠᱤ ᱛᱟᱦᱮᱱ ᱛᱤᱧ ᱜᱮᱭᱟ ᱥᱮ, ᱛᱚ ᱚᱱᱟ ᱤᱧ ᱜᱮᱫᱟ᱾ ᱟᱨ ᱡᱟᱦᱟᱸᱭ ᱠᱚᱜᱮ ᱵᱷᱤᱰᱤᱭᱳ ᱥᱮ ᱱᱟᱣᱟ ᱜᱮ ᱢᱮᱱᱟᱜ ᱟᱠᱟᱫ ᱯᱮᱭᱟ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ, ᱦᱳᱭ ᱥᱮ, ᱟᱨ ᱟᱭᱢᱟ ᱜᱟᱱ ᱯᱮ ᱥᱟᱯᱳᱨᱴᱤᱧ ᱛᱟᱵᱚᱱᱟ᱾ ᱪᱚᱞᱚ ᱛᱚᱵᱮ ᱯᱷᱤᱨ ᱧᱮᱞ ᱛᱟᱵᱚᱱ ᱯᱮ᱾ ᱧᱮᱞ ᱫᱟᱲᱮᱭᱟᱜ ᱯᱮ, ᱟᱡ ᱫᱚ ᱚᱱᱟ ᱮ ᱜᱮᱫ ᱠᱮᱜᱼᱟᱭ ᱟᱨ ᱚᱱᱟ ᱚᱸᱰᱮ ᱯᱤᱸᱰᱷᱟᱹ ᱫᱚ ᱛᱤᱭᱟᱹᱜ ᱮᱱᱟ᱾ ᱟᱨ ᱤᱧᱟᱹᱜ ᱫᱚ ᱱᱚᱜᱼᱚᱭ ᱱᱤᱱᱟᱹᱜ ᱢᱮᱱᱟᱜ ᱟᱠᱟᱫ ᱜᱮᱭᱟ, ᱱᱚᱜᱼᱚᱭ ᱱᱚᱸᱰᱮ ᱠᱷᱚᱱᱟᱜ ᱮᱠᱫᱚᱢ ᱦᱟᱱᱟ ᱢᱩᱪᱟᱹᱫ ᱫᱷᱟᱹᱵᱤᱡ᱾ ᱟᱨ ᱱᱚᱛᱮ ᱫᱚ ᱱᱚᱣᱟ ᱥᱮᱱᱴᱟᱨ ᱛᱮ ᱜᱮᱫ ᱜᱮᱫ ᱛᱤᱧ ᱦᱤᱡᱩᱜ ᱠᱟᱱᱟ᱾ ᱛᱚ ᱱᱚᱣᱟ ᱜᱮᱫ ᱜᱮᱫ ᱛᱤᱧ ᱦᱤᱡᱩᱜ ᱠᱟᱱ ᱛᱟᱦᱮᱸᱱᱟ, ᱛᱚ ᱱᱚᱣᱟ ᱫᱚ ᱢᱩᱪᱟᱹᱫ ᱠᱮᱜ ᱟᱹᱧ ᱱᱚᱸᱰᱮ ᱫᱷᱟᱹᱵᱤᱡ᱾ ᱟᱨ ᱟᱡ ᱫᱚ ᱧᱮᱞ ᱢᱮ, ᱚᱱᱟ ᱚᱸᱰᱮ ᱠᱷᱚᱱᱟᱜ ᱚᱱᱛᱮ ᱫᱚ ᱟᱡ ᱜᱮᱫ ᱟᱠᱟᱫ ᱟᱭ, ᱟᱨ ᱮᱠᱫᱚᱢ ᱦᱟᱸᱰᱮ ᱫᱷᱟᱹᱵᱤᱡ ᱜᱮᱫ ᱠᱟᱛᱮ ᱪᱟᱞᱟᱣ ᱮᱱᱟ ᱦᱟᱹᱱᱤ᱾ ᱟᱨ ᱵᱟᱥ ᱤᱧ ᱫᱚ ᱱᱚᱜᱼᱚᱭ ᱠᱟᱹᱴᱤᱡ ᱪᱩᱞᱩᱝ ᱜᱤᱧ ᱦᱮᱡ ᱟᱠᱟᱱᱟ ᱚᱸᱰᱮ ᱠᱷᱚᱱ ᱱᱚᱸᱰᱮ, ᱱᱚᱜᱼᱚᱭ ᱚᱱᱟ ᱥᱮᱱᱴᱟᱨ ᱠᱷᱚᱱ ᱱᱚᱜᱼᱚᱭ ᱱᱚᱸᱰᱮ ᱜᱤᱧ ᱦᱮᱡ ᱟᱠᱟᱱᱟ᱾ ᱵᱟᱹᱠᱤ ᱱᱤᱱᱟᱹᱜ ᱡᱷᱟᱹᱞ ᱫᱚ ᱵᱟᱹᱠᱤ ᱜᱮ ᱢᱮᱱᱟᱜ ᱟᱠᱟᱫ ᱛᱤᱧᱟᱹ᱾ ᱟᱨ ᱟᱞᱮ ᱵᱟᱜᱟᱞ ᱣᱟᱞᱟ ᱠᱷᱮᱛ ᱫᱚ ᱜᱮᱫ ᱠᱟᱛᱮ ᱠᱚ ᱥᱟᱱᱟᱢ ᱠᱚ ᱜᱤᱛᱤᱡ ᱪᱟᱵᱟ ᱟᱠᱟᱜᱼᱟ ᱟᱨ ᱦᱟᱱᱟ ᱱᱟᱠᱷᱟ ᱦᱚᱸᱠᱚ ᱜᱤᱛᱤᱡ ᱟᱠᱟᱜᱼᱟ, ᱦᱳᱭ ᱥᱮ᱾ ᱛᱚ ᱢᱚᱛᱞᱚᱵ ᱠᱷᱤᱸᱰᱟᱹᱞ ᱪᱟᱵᱟ ᱟᱠᱟᱫ ᱛᱟᱞᱮ ᱠᱚ, ᱦᱟᱱᱛᱮ ᱱᱟᱛᱮ ᱠᱚ ᱯᱷᱟᱸᱠ ᱪᱟᱵᱟ ᱠᱮᱜᱼᱟ, ᱚᱱᱟ ᱠᱷᱟᱹᱛᱤᱨ ᱛᱮ ᱜᱮᱫ ᱦᱩᱭᱩᱜ ᱠᱟᱱᱟ᱾ ᱟᱨ ᱱᱚᱣᱟ ᱜᱮ ᱢᱩᱪᱟᱹᱫ ᱠᱷᱮᱛ ᱠᱟᱱᱟ, ᱱᱚᱣᱟ ᱜᱮᱫ ᱞᱮᱱᱠᱷᱟᱡ ᱜᱮ ᱟᱫᱚ ᱪᱟᱵᱟᱜᱼᱟ, ᱦᱳᱭ ᱥᱮ᱾ ᱛᱚ ᱱᱚᱣᱟ ᱜᱮ ᱢᱩᱪᱟᱹᱫ ᱠᱷᱮᱛ, ᱟᱨ ᱜᱮᱫ ᱦᱩᱭ ᱞᱮᱱᱠᱷᱟᱡ ᱜᱮ ᱟᱫᱚ ᱦᱩᱭ ᱵᱟᱲᱟᱭᱮᱱᱟ, ᱤᱨ ᱠᱚᱫᱚ ᱥᱟᱱᱟᱢ ᱪᱟᱵᱟᱭᱮᱱᱟ᱾ ᱟᱫᱚ ᱵᱟᱧᱪᱟᱣ ᱛᱟᱦᱮᱱ ᱛᱤᱧᱟᱹ ᱚᱱᱟ ᱫᱟᱞ ᱵᱟᱠᱷᱨᱟ, ᱦᱳᱭ ᱥᱮ᱾ ᱛᱚ ᱚᱱᱟ ᱦᱚᱸ ᱦᱩᱭᱩᱜᱼᱟ ᱞᱚᱜᱚᱱ ᱜᱮ, ᱚᱱᱟ ᱵᱟᱠᱷᱨᱟ ᱛᱮᱦᱚᱸ ᱵᱷᱤᱰᱤᱭᱳᱧ ᱟᱹᱜᱩᱭᱟ᱾ ᱢᱟ ᱛᱚᱵᱮ, ᱛᱚ ᱜᱮᱫ ᱞᱮᱛᱟᱵᱚᱱ ᱜᱮ᱾ ᱛᱚ ᱯᱷᱟᱭᱱᱟᱞᱤ ᱜᱟᱛᱮ ᱠᱚ, ᱜᱮᱫ ᱪᱟᱵᱟ ᱦᱩᱭᱱᱟ, ᱧᱮᱞ ᱫᱟᱲᱮᱭᱟᱜ ᱯᱮ ᱯᱩᱨᱟᱹ ᱠᱷᱮᱛ ᱜᱮᱫ ᱪᱟᱵᱟ ᱦᱩᱭᱱᱟ, ᱦᱳᱭ ᱥᱮ᱾ ᱟᱨ ᱚᱱᱟ ᱫᱚ ᱢᱩᱪᱟᱹᱫ ᱠᱷᱮᱛ ᱛᱟᱦᱮᱸ ᱠᱟᱱᱟ, ᱛᱚ ᱚᱱᱟ ᱠᱷᱟᱹᱛᱤᱨ ᱛᱮ ᱱᱚᱜᱼᱚᱭ ᱱᱚᱰᱮ ᱫᱚ ᱫᱤᱱᱤ ᱫᱚᱦᱚ ᱦᱩᱭᱱᱟ, ᱡᱟᱦᱟᱸ ᱴᱷᱮᱱ ᱱᱩᱭ ᱛᱚᱞᱮᱜᱼᱟ᱾ ᱱᱚᱜᱼᱚᱭ ᱛᱚᱵᱮ ᱧᱮᱞ ᱫᱟᱲᱮᱭᱟᱜ ᱯᱮ, ᱦᱳᱭ ᱥᱮ᱾ ᱟᱨ ᱱᱩᱭ ᱛᱚᱞᱮᱜᱼᱟᱭ, ᱱᱚᱣᱟ ᱫᱚ ᱫᱤᱱᱤ ᱠᱟᱱᱟ᱾ ᱱᱚᱣᱟ ᱫᱚ ᱢᱩᱪᱟᱹᱫ ᱠᱷᱮᱛ ᱨᱮ ᱟᱞᱮ ᱥᱮᱫ ᱫᱚᱞᱮ ᱫᱚᱦᱚᱭ ᱛᱟᱦᱮᱱ ᱜᱮᱭᱟ᱾ ᱟᱨ ᱟᱯᱮ ᱥᱮᱫ ᱫᱚᱯᱮ ᱫᱚᱦᱚᱭᱟ ᱥᱮ ᱵᱟᱝ, ᱚᱱᱟ ᱫᱚᱯᱮ ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱞᱟᱹᱭᱟ᱾ ᱟᱨ ᱯᱩᱨᱟᱹ ᱠᱷᱮᱛ ᱫᱚ ᱜᱮᱫ ᱦᱩᱭᱱᱟ ᱱᱚᱸᱰᱮ ᱠᱷᱚᱱᱟᱜ ᱚᱱᱠᱟ ᱛᱮ, ᱟᱨ ᱱᱚᱣᱟ ᱢᱩᱪᱟᱹᱫ ᱦᱚᱸ ᱜᱚᱴᱟ ᱜᱮ᱾ ᱟᱨ ᱚᱱᱟ ᱫᱚ ᱵᱟᱧᱪᱟᱣ ᱛᱟᱦᱮᱸᱭᱮᱱᱟ, ᱱᱚᱣᱟ ᱫᱚ ᱞᱤᱧ ᱜᱮᱫᱟ ᱦᱟᱸᱜ ᱵᱟᱫᱽ ᱨᱮ᱾ ᱱᱤᱛ ᱨᱮᱫᱚ ᱵᱟᱭ ᱜᱮᱫᱚᱜᱼᱟ ᱱᱚᱣᱟ ᱫᱚ ᱦᱟᱸᱜ, ᱡᱟᱫᱤᱭᱟ ᱡᱟᱦᱟᱸ ᱛᱤᱥᱚᱜ ᱱᱚᱜᱼᱚᱭ ᱱᱚᱣᱟ ᱠᱚ ᱨᱟᱠᱟᱵᱚᱜᱼᱟ, ᱮᱱᱦᱤᱞᱳᱜ ᱜᱮ ᱱᱚᱣᱟ ᱦᱚᱸᱞᱤᱧ ᱜᱮᱫᱟ᱾ ᱟᱫᱚ ᱫᱤᱱᱤ, ᱦᱳᱭ ᱥᱮ᱾ ᱛᱚ ᱧᱮᱞ ᱠᱮᱫ ᱛᱟᱵᱚᱱᱟᱯᱮ, ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ, ᱦᱳᱭ ᱥᱮ᱾ ᱱᱚᱰᱮ ᱜᱮ ᱤᱧ ᱵᱷᱤᱰᱤᱭᱳᱧ ᱢᱩᱪᱟᱹᱫᱮᱫ ᱛᱟᱵᱚᱱᱟ᱾ ᱟᱨ ᱥᱟᱱᱟᱢ ᱠᱚᱜᱮ ᱢᱩᱪᱟᱹᱫ ᱵᱮᱲᱟ ᱨᱮ ᱤᱧ ᱥᱮᱫ ᱠᱷᱚᱱ ᱡᱚᱦᱟᱨ, ᱦᱳᱭ ᱥᱮ᱾ ᱟᱨ ᱪᱮᱱᱮᱞ ᱨᱮ ᱡᱟᱦᱟᱸᱭ ᱠᱚᱜᱮ ᱱᱟᱣᱟ ᱢᱮᱱᱟᱜ ᱠᱚ ᱠᱷᱟᱱ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱦᱳᱭ ᱥᱮ᱾